ᱡᱚᱛᱚ ᱠᱚᱜᱮ ᱥᱟᱹᱜᱩᱱ ᱫᱟᱨᱟᱢ ᱱᱚᱣᱟ ᱡᱟᱦᱮᱨᱜᱟᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱚᱵᱮ ᱛᱮᱦᱮᱧ ᱟᱵᱚ ᱨᱟᱛ ᱵᱤᱥᱚᱭ ᱛᱮᱵᱚᱱ ᱜᱟᱞᱢᱟᱨᱟᱜᱼᱟ ᱵᱟ ᱨᱚᱛᱷᱚ ᱡᱟᱛᱨᱟ ᱵᱤᱥᱚᱭ ᱛᱮᱵᱚᱱ ᱜᱟᱞᱢᱟᱨᱟᱜᱼᱟ᱾ ᱟᱫᱚ ᱟᱵᱚᱨᱮᱱ ᱤᱭᱩᱴᱩᱵᱟᱨ ᱠᱚ, ᱵᱞᱚᱜᱟᱨ ᱠᱚ ᱟᱨ ᱵᱟᱝ ᱡᱮᱛᱮ ᱜᱮ ᱱᱟᱦᱟᱜ ᱥᱳᱥᱟᱞ ᱢᱤᱰᱤᱭᱟ ᱨᱮᱱ ᱦᱚᱲ ᱠᱚ ᱛᱟᱵᱚᱱ ᱢᱮᱱᱟᱜ ᱠᱚᱣᱟ, ᱡᱚᱛᱚ ᱦᱚᱲ ᱜᱮ ᱡᱮᱛᱮ ᱜᱮ ᱥᱛᱷᱟᱱ ᱨᱮ ᱡᱮᱛᱮ ᱜᱮ ᱡᱟᱭᱜᱟ ᱨᱮᱜᱮ ᱨᱚᱛᱷᱚ ᱡᱟᱛᱨᱟ ᱠᱚ ᱦᱩᱭᱱᱟ, ᱡᱚᱛᱚ ᱦᱚᱲ ᱠᱚ ᱫᱚᱨᱥᱚᱱ ᱵᱟᱲᱟ ᱠᱮᱫᱼᱟ, ᱡᱚᱛᱚ ᱦᱚᱲ ᱠᱚ ᱫᱮᱠᱷᱟᱣ ᱵᱟᱲᱟ ᱠᱮᱫ ᱛᱟᱵᱚᱱᱟ ᱠᱚ, ᱚᱠᱟ ᱠᱚᱨᱮ ᱢᱟᱱᱮ ᱪᱮᱫ ᱢᱮᱞᱟ ᱠᱚ ᱦᱩᱭᱱᱟ, ᱡᱚᱛᱚ ᱠᱚᱠᱚ ᱫᱮᱠᱷᱟᱣ ᱠᱮᱫ ᱛᱟᱵᱚᱱᱟ ᱠᱚ᱾ ᱟᱹᱞᱤᱧ ᱯᱟᱦᱴᱟ ᱠᱷᱚᱱᱟᱜ ᱫᱚ ᱱᱤᱱᱟᱹᱜ ᱜᱮᱞᱤᱧ ᱫᱮᱠᱷᱟᱣ ᱫᱟᱲᱮᱭᱟᱜᱼᱟ ᱡᱮ ᱠᱚᱯᱛᱤᱯᱚᱫᱟ ᱵᱟᱡᱟᱨ ᱨᱮ ᱨᱟᱛ ᱨᱚᱛᱷᱚ ᱡᱟᱛᱨᱟ ᱨᱮ 30,000 ᱴᱟᱠᱟ ᱛᱮ ᱟᱵᱚ ᱥᱟᱱᱛᱟᱲ ᱦᱚᱲ ᱰᱟᱹᱵᱩᱝ ᱰᱟᱹᱵᱩᱝ ᱠᱚ ᱮᱱᱮᱡ ᱠᱮᱫ ᱛᱟᱵᱚᱱᱟ᱾ ᱫᱮᱞᱟ ᱵᱚᱱ ᱚᱱᱟ ᱡᱷᱚᱞᱚᱠ ᱠᱟᱹᱴᱤᱡ ᱵᱚᱱ ᱧᱮᱞ ᱧᱚᱜ ᱞᱮᱜᱮ᱾ ᱱᱚᱣᱟ ᱯᱮ᱾ ᱟᱫᱚ ᱱᱩᱠᱩ ᱮᱱᱮᱡ ᱠᱮᱫ ᱠᱚ, ᱮᱱᱮᱡ ᱠᱚ ᱦᱚᱲ ᱯᱮ ᱧᱮᱞ ᱠᱮᱫ ᱠᱚ ᱛᱟᱵᱚᱱᱟ᱾ ᱟᱫᱚ ᱱᱚᱣᱟ ᱵᱷᱤᱰᱤᱭᱳ ᱨᱮ ᱱᱩᱠᱩ ᱫᱮᱠᱷᱟᱣ ᱥᱚᱫᱚᱨ ᱠᱮᱫ ᱠᱚᱣᱟᱞᱤᱧ᱾ ᱟᱫᱚ ᱟᱹᱛᱩ ᱧᱩᱛᱩᱢ ᱫᱚ ᱠᱚᱢᱮᱱᱴ ᱫᱟᱨᱟᱭ ᱛᱮᱜᱮ ᱱᱟᱦᱟᱜ ᱠᱩᱞᱤ ᱞᱤᱧ ᱯᱮ᱾ ᱟᱫᱚ ᱱᱚᱝᱠᱟ ᱟᱵᱚ ᱥᱟᱶᱛᱟ ᱥᱩᱥᱟᱹᱨᱤᱭᱟᱹ ᱛᱟᱦᱮᱸ ᱛᱩᱞᱩᱡ ᱠᱚ, ᱢᱟᱱᱮ ᱵᱟᱝ ᱫᱚ ᱢᱟᱹᱡᱷᱤ ᱢᱚᱦᱚᱞᱟᱜ ᱜᱟᱞᱢᱟᱨᱟᱣ ᱟᱨ ᱫᱚᱨᱵᱟᱨ ᱵᱤᱪᱟᱹᱨ ᱚᱸᱰᱮ ᱵᱟᱝ ᱥᱮᱴᱮᱨᱚᱜ ᱠᱟᱱᱟ, ᱥᱮ ᱥᱳᱥᱟᱞ ᱢᱤᱰᱤᱭᱟ ᱛᱮᱜᱮ ᱠᱟᱛᱷᱟ ᱠᱚ ᱵᱟᱠᱚ ᱟᱸᱡᱚᱢ ᱫᱟᱲᱮᱭᱟᱜ ᱠᱟᱱᱟ, ᱪᱮ ᱟᱨ ᱪᱮᱫ ᱪᱤᱠᱟᱹ ᱠᱷᱟᱹᱛᱤᱨ ᱛᱮ ᱠᱟᱛᱷᱟ ᱵᱟᱠᱚ ᱟᱸᱡᱚᱢ ᱫᱟᱲᱮᱭᱟᱜ ᱠᱟᱱᱟ᱾ ᱟᱫᱚ ᱪᱟᱞᱟᱣ ᱠᱟᱱᱟ ᱠᱚ, ᱟᱫᱚ ᱩᱱᱠᱩ ᱴᱷᱮᱱ ᱠᱷᱚᱱ ᱦᱚᱸ ᱢᱤᱫᱴᱟᱝ ᱯᱚᱭᱮᱱᱴ, ᱢᱟᱱᱮ ᱡᱩᱫᱤ ᱱᱟᱦᱟᱜ ᱥᱮᱴᱮᱨ ᱦᱩᱭᱩᱜᱼᱟ, ᱜᱟᱞᱢᱟᱨᱟᱣ ᱦᱩᱭᱩᱜᱼᱟ, ᱟᱫᱚ ᱪᱚᱞᱚ ᱱᱩᱠᱩ ᱢᱟᱹᱡᱷᱤ ᱠᱚᱯᱛᱤᱯᱚᱫᱟ ᱯᱤᱲ ᱯᱟᱨᱜᱟᱱᱟᱧ ᱱᱮᱦᱚᱨᱮᱭᱟ, ᱱᱩᱠᱩ ᱠᱚ ᱠᱟᱹᱴᱤᱡ ᱛᱟᱞᱟᱝ ᱟᱹᱵᱤᱱ ᱧᱮᱞ ᱥᱟᱢᱴᱟᱣ ᱠᱚᱵᱤᱱ, ᱱᱚᱝᱠᱟ ᱠᱚ ᱮᱱᱮᱡ ᱠᱟᱱᱟ ᱠᱚ, ᱟᱵᱚ ᱥᱟᱶᱛᱟ ᱨᱮ ᱪᱮᱫ ᱤᱯᱷᱮᱠᱴ ᱧᱩᱨᱩᱜᱼᱟ, ᱱᱚᱣᱟ ᱟᱹᱞᱤᱧ ᱵᱟᱹᱞᱤᱧ ᱵᱟᱲᱟᱭᱟ᱾ ᱟᱫᱚ ᱟᱵᱚ ᱥᱟᱱᱛᱟᱲ ᱦᱚᱲ ᱮᱴᱟᱜ ᱦᱚᱲᱟᱜ ᱵᱚᱸᱜᱟ ᱵᱩᱨᱩ ᱴᱷᱮᱱ ᱨᱮ ᱱᱚᱝᱠᱟ ᱰᱟᱹᱵᱩ ᱰᱟᱹᱵᱩ ᱮᱱᱮᱡ ᱠᱷᱟᱱ ᱛᱤᱱᱟᱹᱜ ᱱᱟᱯᱟᱭᱟ, ᱛᱤᱱᱟᱹᱜ ᱵᱷᱟᱹᱜᱤᱭᱟ, ᱥᱮ ᱛᱤᱱᱟᱹᱜ ᱠᱷᱟᱨᱟᱯᱚᱜᱼᱟ, ᱚᱱᱟ ᱢᱟ ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱫᱚ ᱪᱚᱞᱚ, ᱟᱫᱚ ᱚᱸᱰᱮᱞᱤᱧ ᱠᱩᱞᱤ ᱵᱟᱲᱟ ᱠᱮᱫ ᱠᱚᱣᱟ, ᱟᱨ ᱛᱤᱱᱟᱹᱜ ᱠᱚᱛᱮ ᱠᱚ ᱦᱮᱡ ᱟᱠᱟᱱᱟ ᱠᱚ, ᱪᱮᱫ ᱞᱮᱠᱟ ᱠᱚ ᱦᱮᱡ ᱟᱠᱟᱱᱟ ᱠᱚ, ᱵᱟᱥ᱾ ᱟᱫᱚ ᱱᱚᱝᱠᱟ ᱜᱮ ᱯᱩᱨᱤ ᱨᱚᱛᱷᱚ ᱡᱟᱛᱨᱟ ᱨᱮ ᱱᱚᱝᱠᱟ ᱵᱚᱸᱜᱟ ᱵᱩᱨᱩ ᱦᱩᱭᱱᱟ᱾ ᱚᱸᱰᱮ ᱦᱚᱸ ᱟᱹᱰᱤᱜᱟᱱ ᱦᱚᱲ ᱠᱚ ᱵᱚᱸᱜᱟ ᱛᱟᱞᱟᱭᱮᱱᱟ ᱠᱚ᱾ ᱢᱮᱱᱫᱚ ᱟᱫᱚ ᱵᱟᱨ ᱵᱟᱨ ᱜᱮ ᱱᱚᱣᱟ ᱡᱤᱱᱤᱥ ᱯᱩᱨᱤ ᱡᱤᱱᱤᱥ ᱠᱚᱨᱮ ᱦᱚᱸ ᱦᱩᱭᱩᱜ ᱠᱟᱱᱟ᱾ ᱨᱚᱛᱷᱚ ᱠᱷᱚᱱᱟᱜ ᱚᱠᱟ ᱠᱚᱨᱮ ᱠᱚ ᱩᱞᱴᱟᱹᱣ ᱧᱚᱜ ᱠᱟᱱᱟ, ᱠᱟᱨᱮᱴᱚᱜ ᱠᱟᱱᱟ ᱠᱚ, ᱚᱠᱟᱨᱮ ᱴᱷᱟᱹᱠᱩᱨᱤ ᱧᱩᱨᱩᱜ ᱠᱟᱱ ᱛᱟᱠᱚᱣᱟ᱾ ᱟᱫᱚ ᱵᱚᱸᱜᱟ ᱢᱟ ᱵᱚᱸᱜᱟ ᱠᱟᱱ ᱜᱮᱭᱟ, ᱟᱹᱞᱤᱧ ᱦᱚᱸ ᱵᱟᱹᱞᱤᱧ ᱚᱢᱟᱱᱛᱤ ᱠᱟᱱ ᱜᱮᱭᱟ, ᱢᱮᱱᱠᱷᱟᱱ ᱟᱹᱫᱤᱵᱟᱹᱥᱤ ᱦᱩᱭ ᱠᱟᱛᱮ, ᱥᱟᱱᱛᱟᱲ ᱦᱩᱭ ᱠᱟᱛᱮ, ᱥᱟᱱᱛᱟᱲ ᱨᱮᱱ ᱵᱚᱸᱜᱟ ᱵᱩᱨᱩ ᱥᱮᱵᱟ ᱫᱮᱵᱟ ᱵᱟᱫ, ᱥᱮᱵᱟ ᱫᱮᱵᱟ ᱠᱟᱛᱮᱫ ᱮᱴᱟᱜ ᱦᱚᱲ ᱨᱮᱱ ᱵᱚᱸᱜᱟ ᱵᱩᱨᱩ ᱵᱚᱱ ᱥᱮᱵᱟ ᱫᱮᱵᱟᱭᱮᱫ ᱠᱚᱣᱟ᱾ ᱟᱫᱚ ᱵᱟᱠᱚ ᱢᱮᱱᱟ ᱠᱚ, ᱮᱴᱟᱜ ᱨᱮᱱ, ᱱᱤᱡᱮᱨ ᱚᱲᱟᱜ ᱦᱚᱲ ᱵᱟᱹᱜᱤ ᱠᱟᱛᱮ ᱮᱴᱟᱜ ᱦᱚᱲᱮᱢ ᱟᱯᱱᱟᱨᱮ ᱠᱷᱟᱱ ᱵᱷᱟᱹᱭ, ᱢᱤᱫ ᱫᱤᱱ ᱵᱟᱝ ᱢᱤᱫ ᱫᱤᱱ ᱟᱢᱟᱜ ᱚᱵᱚᱥᱛᱷᱟ 12 ᱵᱟᱡᱟᱣ ᱛᱟᱢᱟ᱾ ᱡᱮ ᱵᱷᱚᱲᱮ ᱟᱵᱚ ᱟᱹᱫᱤᱵᱟᱹᱥᱤ ᱯᱷᱤᱯᱛᱷ ᱥᱤᱰᱩᱞ ᱮᱨᱤᱭᱟ ᱨᱮ, ᱦᱮᱸ, ᱮᱴᱟᱜ ᱡᱟᱹᱛᱤ ᱠᱚᱣᱟᱜ ᱦᱟᱥᱟ ᱵᱟᱝ ᱛᱟᱦᱮᱸ ᱠᱟᱛᱮ ᱱᱚᱰᱮ ᱟᱠᱚ ᱠᱟᱹᱢᱤ ᱱᱟᱞᱟ ᱦᱮᱡ ᱠᱟᱛᱮ ᱦᱟᱥᱟ ᱢᱟᱹᱴᱤ ᱮᱢ ᱠᱟᱛᱮ ᱟᱠᱚ ᱜᱮ ᱛᱮᱦᱮᱧ ᱠᱚ ᱨᱟᱡᱽ ᱟᱠᱟᱱᱟ ᱠᱚ᱾ ᱴᱷᱤᱠ ᱚᱱᱠᱟ ᱜᱮ ᱟᱵᱚ ᱫᱚᱠᱚ ᱞᱟᱜᱟᱭᱮᱫ ᱵᱚᱱᱟ ᱠᱚ᱾ ᱴᱷᱤᱠ ᱚᱱᱠᱟ ᱜᱮ ᱟᱵᱚᱨᱮᱱ ᱵᱚᱸᱜᱟ ᱵᱩᱨᱩ ᱥᱮᱵᱟ ᱫᱮᱵᱟ ᱵᱟᱝ ᱠᱟᱛᱮ ᱱᱟᱦᱟᱜ ᱮᱴᱟᱜ ᱦᱚᱲ ᱨᱮᱱ ᱵᱚᱸᱜᱟ ᱵᱩᱨᱩ ᱠᱚ ᱥᱮᱵᱟ ᱫᱮᱵᱟ ᱠᱚ ᱠᱷᱟᱱ ᱵᱚᱱ, ᱟᱵᱚᱨᱮᱱ ᱵᱚᱸᱜᱟ ᱵᱩᱨᱩ ᱢᱟ ᱱᱟᱦᱟᱜ ᱟᱹᱲᱤᱥ ᱠᱟᱛᱮ ᱠᱚ ᱥᱟᱦᱟᱜ ᱟᱠᱚ ᱟᱨ ᱵᱟᱠᱚ ᱧᱮᱞ ᱵᱚᱱᱟ ᱠᱚ᱾ ᱴᱷᱤᱠ ᱚᱱᱠᱟ ᱜᱮ ᱟᱫᱚ ᱮᱴᱟᱜ ᱦᱚᱲ ᱨᱮᱱ ᱵᱚᱸᱜᱟ ᱵᱩᱨᱩ ᱥᱮᱵᱟ ᱫᱮᱵᱟ ᱢᱟ ᱱᱟᱦᱟᱜ ᱵᱚᱱ ᱥᱮᱵᱟ ᱫᱮᱵᱟ ᱠᱚᱜᱮᱭᱟ, ᱢᱮᱱᱠᱷᱟᱱ ᱟᱵᱚ ᱫᱚᱵᱚᱱ ᱩᱭᱦᱟᱹᱨ ᱠᱟᱜᱼᱟ ᱟᱵᱚᱨᱮᱱ ᱵᱚᱸᱜᱟ ᱵᱩᱨᱩ ᱞᱮᱠᱟ ᱥᱮᱵᱟ ᱫᱮᱵᱟ ᱠᱟᱛᱮᱫ ᱱᱟᱭ ᱛᱮᱵᱚᱱ ᱱᱟᱯᱟᱭ ᱵᱚᱱ ᱛᱟᱦᱮᱱᱟ, ᱢᱮᱱᱠᱷᱟᱱ ᱮᱴᱟᱜ ᱦᱚᱲᱤᱡ ᱵᱚᱸᱜᱟ ᱵᱩᱨᱩ ᱥᱮᱵᱟ ᱫᱮᱵᱟ ᱚᱱᱠᱟᱱᱟᱜ ᱥᱮᱵᱟ ᱫᱮᱵᱟ ᱵᱟᱭ ᱵᱷᱟᱹᱜᱤᱜᱼᱟ, ᱢᱮᱱᱫᱚ ᱵᱟᱭ ᱥᱚᱢᱟᱱᱚᱜᱼᱟ᱾ ᱮᱱᱠᱷᱟᱱ ᱩᱱᱤ ᱫᱚ ᱱᱟᱦᱟᱜ ᱢᱮᱱᱟ, "ᱦᱮᱸ, ᱱᱩᱭ ᱩᱭᱦᱟᱹᱨ ᱫᱚ ᱩᱭᱦᱟᱹᱨ ᱠᱤᱫᱤᱧᱟᱭ, ᱢᱮᱱᱠᱷᱟᱱ ᱵᱮᱵᱷᱟᱨ ᱫᱚ ᱵᱟᱭ ᱮᱢᱟᱫᱤᱧᱟ, ᱥᱮᱵᱟ ᱫᱚ ᱥᱮᱵᱟᱧ ᱠᱟᱱᱟ, ᱢᱮᱱᱠᱷᱟᱱ ᱵᱮᱥ ᱧᱚᱜ ᱥᱮᱵᱟ ᱫᱮᱵᱟ ᱫᱚ ᱵᱟᱭ ᱮᱢᱟᱹᱧ ᱠᱟᱱᱟ᱾" ᱮᱱᱠᱷᱟᱱ ᱩᱱᱤ ᱨᱟᱹᱜᱤ ᱟᱹᱲᱤᱥ ᱞᱮᱱᱠᱷᱟᱱ ᱫᱚ ᱩᱱᱤ ᱦᱚᱸ ᱪᱟᱯᱟᱫ ᱜᱤᱰᱤ ᱠᱟᱢᱟ᱾ ᱡᱩᱫᱤ ᱪᱟᱯᱟᱫ ᱜᱤᱰᱤ ᱠᱟᱢᱟ, ᱱᱤᱡᱮ ᱠᱚ ᱴᱷᱤᱠᱟᱹᱭ ᱢᱮ, ᱥᱟᱱᱛᱟᱲ ᱵᱟ ᱟᱹᱫᱤᱵᱟᱹᱥᱤ, ᱱᱤᱡᱮᱨ ᱦᱚᱲ ᱠᱷᱚᱱᱟᱜ ᱦᱚᱸᱢ ᱥᱟᱦᱟᱭᱮᱱᱟ, ᱮᱴᱟᱜ ᱦᱚᱲ ᱠᱷᱚᱱᱟᱜ ᱦᱚᱸ ᱪᱟᱯᱟᱫ ᱜᱤᱰᱤ ᱠᱟᱫ ᱢᱮᱭᱟ, ᱮᱱᱠᱷᱟᱱ ᱟᱢ ᱫᱚ ᱛᱟᱞᱟ ᱴᱟᱺᱰᱤ ᱨᱮ᱾ ᱮᱱᱠᱷᱟᱱ ᱡᱮᱛᱮ ᱵᱮᱲᱟ ᱟᱡ ᱴᱷᱮᱱᱮᱢ ᱨᱩᱣᱟᱹᱲᱟ ᱱᱟᱦᱟᱜ, ᱢᱟᱱᱮ ᱚᱠᱚᱭ ᱯᱩᱭᱞᱩ ᱠᱚ ᱵᱚᱸᱜᱟ ᱥᱮᱵᱟ ᱫᱮᱵᱟᱭ ᱠᱟᱱ ᱛᱟᱦᱮᱸᱫ ᱱᱤᱡᱮᱨ ᱵᱚᱸᱜᱟ ᱵᱩᱨᱩ, ᱩᱱᱠᱩ ᱡᱮᱛᱮ ᱵᱮᱲᱮᱢ ᱩᱭᱦᱟᱹᱨ ᱠᱚᱣᱟ, ᱮᱱᱠᱷᱟᱱ ᱩᱱᱠᱩ ᱫᱚ ᱢᱤᱫᱴᱤᱡ ᱠᱟᱛᱷᱟ ᱜᱮᱠᱚ ᱨᱤᱯᱞᱟᱭ ᱠᱚ ᱨᱩᱣᱟᱹᱲᱟ ᱢᱟ ᱱᱟᱦᱟᱜ, "ᱟᱢ ᱢᱟ ᱮᱱᱟᱝ ᱤᱧ ᱥᱮᱵᱟ ᱫᱮᱵᱟᱧ ᱠᱟᱱ ᱛᱟᱦᱮᱸᱫ ᱮᱢ, ᱢᱮᱱᱠᱷᱟᱱ ᱮᱢ ᱵᱟᱹᱜᱤ ᱦᱚᱴᱚ, ᱮᱴᱟᱜ ᱦᱚᱲᱟᱜ ᱵᱚᱸᱜᱟ ᱢᱮᱫᱦᱟ ᱨᱩᱯ ᱧᱮᱞ ᱛᱮᱢ ᱥᱟᱦᱟ ᱟᱹᱫᱤᱧᱟ᱾ ᱢᱮᱱᱠᱷᱟᱱ ᱱᱤᱛᱚᱜ ᱡᱮᱛᱮ ᱵᱮᱲᱮᱢ ᱩᱭᱦᱟᱹᱨᱤᱧ ᱠᱟᱱᱟ, ᱦᱟᱯᱮ ᱟᱢ ᱫᱚ ᱚᱱᱟ ᱨᱮ ᱠᱚᱥᱴᱚ ᱨᱮ ᱧᱩᱨ ᱞᱮᱱ ᱢᱮ, ᱡᱳᱨ ᱧᱚᱜ ᱧᱩᱨ ᱞᱮᱱ ᱢᱮ, ᱛᱚᱵᱮᱱᱟᱧ ᱧᱮᱞ ᱢᱮᱭᱟ ᱱᱟᱦᱟᱜ᱾ ᱛᱤᱧ ᱤᱪᱪᱷᱟᱹᱭ ᱠᱷᱟᱱᱤᱧ ᱥᱟᱦᱟᱡᱽᱡᱚ ᱢᱮᱭᱟ, ᱵᱟᱠᱷᱟᱱ ᱫᱚ ᱵᱟᱝ᱾" ᱴᱷᱤᱠ ᱚᱱᱠᱟ ᱜᱮ ᱟᱵᱚ ᱥᱟᱱᱛᱟᱲ ᱡᱟᱹᱛᱤ ᱠᱚᱦᱚᱸ᱾ ᱟᱫᱚ ᱡᱟᱹᱛᱤ ᱠᱤ ᱥᱛᱷᱟᱱ ᱨᱮᱜᱮ ᱟᱯᱮ ᱯᱮ ᱧᱮᱞ ᱟᱠᱟᱫ ᱛᱟᱵᱚᱱᱟ, ᱡᱟᱹᱛᱤ ᱠᱤ ᱡᱟᱦᱟᱸ ᱨᱮᱜᱮ ᱪᱷᱟᱹᱛᱤᱠ ᱨᱮᱱ ᱵᱚᱸᱜᱟ ᱵᱩᱨᱩ ᱚᱠᱟ ᱨᱮᱜᱮ ᱦᱩᱭᱩᱜᱼᱟ, ᱢᱟᱨᱟᱝ ᱢᱟᱨᱟᱝ ᱢᱮᱞᱟ ᱠᱚ ᱫᱚᱦᱚᱭᱟᱠᱚ, ᱢᱟᱨᱟᱝ ᱢᱟᱨᱟᱝ ᱡᱟᱭᱜᱟ ᱠᱚ ᱫᱚᱦᱚᱭᱟᱠᱚ, ᱚᱸᱰᱮ ᱚᱱᱟ ᱡᱟᱭᱜᱟ ᱨᱮ ᱟᱹᱰᱤᱜᱟᱱ ᱦᱚᱲ ᱡᱤᱵᱚᱱ ᱪᱟᱞᱟᱣ ᱟᱠᱟᱱ ᱛᱟᱠᱚᱣᱟ᱾ ᱚᱱᱟ ᱥᱟᱞᱟᱜ ᱛᱮ ᱠᱩᱲᱤ ᱜᱤᱫᱽᱨᱟᱹ ᱠᱚᱠᱚ ᱱᱟᱦᱟᱪᱟᱨ ᱟᱠᱟᱱᱟ ᱠᱚ, ᱛᱟᱯᱟᱢ ᱛᱩᱯᱩᱫ ᱠᱷᱟᱹᱯᱟᱹᱨᱤ ᱦᱚᱸ ᱦᱩᱭ ᱟᱠᱟᱱᱟ᱾ ᱢᱮᱱᱠᱷᱟᱱ ᱟᱹᱞᱤᱧ ᱯᱟᱦᱴᱟ ᱠᱷᱚᱱᱟᱜ ᱱᱤᱱᱟᱹᱜ ᱱᱮᱦᱚᱨ ᱛᱟᱦᱮᱱᱟ, ᱟᱵᱚᱨᱮᱱ ᱥᱟᱱᱛᱟᱲ ᱵᱟᱝ ᱟᱹᱫᱤᱵᱟᱹᱥᱤ ᱡᱟᱦᱟᱸ ᱨᱮᱜᱮ ᱵᱚᱱ ᱵᱚᱸᱜᱟ ᱵᱩᱨᱩᱭᱮᱫᱼᱟ ᱵᱚᱱ, ᱚᱸᱰᱮ ᱫᱚ ᱛᱤᱥ ᱦᱚᱸ ᱛᱟᱯᱟᱢ ᱠᱷᱟᱹᱯᱟᱹᱨᱤ ᱱᱮᱭᱟᱣ ᱥᱮ ᱜᱚᱡ ᱫᱚ ᱵᱟᱝ ᱦᱩᱭ ᱟᱠᱟᱱᱟ, ᱥᱮ ᱱᱩᱱᱟᱹᱜ ᱰᱷᱮᱨ ᱦᱚᱲ ᱥᱟᱢᱴᱟᱣ ᱠᱟᱛᱮᱫ ᱡᱮ ᱜᱚᱡ ᱮᱱᱟ ᱠᱚ, ᱚᱱᱟ ᱠᱚᱫᱚ ᱟᱹᱣᱨᱤ ᱞᱤᱧ ᱟᱸᱡᱚᱢᱟ ᱟᱨ ᱵᱟᱹᱞᱤᱧ ᱧᱮᱞ ᱟᱠᱟᱫᱼᱟ᱾ ᱢᱤᱫᱴᱤᱡ ᱠᱷᱚᱵᱚᱨ ᱞᱤᱧ ᱟᱸᱡᱚᱢ ᱟᱠᱟᱫᱼᱟ, ᱞᱩᱜᱩᱵᱩᱨᱩ ᱟᱵᱚ ᱵᱚᱱ ᱪᱟᱞᱟᱣ ᱞᱮᱱ ᱛᱟᱦᱮᱸᱫ ᱛᱟᱠᱚ, ᱱᱩᱠᱩ ᱵᱚᱥ ᱠᱷᱚᱱᱟᱜ ᱠᱚ ᱨᱤᱴᱟᱨᱱᱚᱜ ᱠᱟᱱ ᱛᱟᱦᱮᱸᱫ ᱠᱚ, ᱢᱟᱱᱮ ᱚᱸᱰᱮ ᱩᱞᱴᱟᱹᱣ ᱞᱮᱱ ᱛᱟᱦᱮᱸᱫ ᱠᱚ, ᱤᱱᱟᱹᱜ ᱜᱮ᱾ ᱟᱨ ᱵᱟᱝᱠᱷᱟᱱ ᱫᱚ ᱡᱟᱹᱛᱤ ᱠᱤ ᱥᱟᱱᱛᱟᱲ ᱟᱹᱫᱤᱵᱟᱹᱥᱤ ᱠᱚ ᱢᱟᱨᱟᱝ ᱢᱟᱨᱟᱝ ᱡᱟᱭᱜᱟ ᱨᱮ ᱵᱚᱸᱜᱟ ᱵᱩᱨᱩ ᱦᱩᱭᱩᱜᱼᱟ, ᱢᱟᱨᱟᱝ ᱢᱮᱱᱫᱚ ᱚᱠᱟᱨᱮ ᱡᱷᱚᱛᱚ ᱦᱚᱲ ᱠᱚ ᱥᱟᱢᱴᱟᱜ ᱟᱠᱚ, ᱚᱱᱟ ᱠᱚ ᱥᱛᱷᱟᱱ ᱨᱮ ᱟᱵᱚᱨᱮᱱ ᱥᱟᱱᱛᱟᱲ ᱵᱚᱸᱜᱟ ᱵᱩᱨᱩ ᱤᱫᱤ ᱠᱟᱛᱮᱫ ᱫᱮᱵᱚᱱ ᱪᱟᱞᱟᱜ ᱟᱵᱚᱱ᱾ ᱚᱸᱰᱮ ᱫᱚ ᱚᱠᱟ ᱨᱮᱦᱚᱸ ᱚᱜᱷᱚᱴᱚᱱ ᱵᱟᱝ ᱦᱩᱭ ᱟᱠᱟᱱᱟ᱾ ᱟᱫᱚ ᱢᱤᱫᱴᱟᱝ ᱱᱚᱣᱟ ᱵᱷᱤᱰᱤᱭᱳ ᱧᱮᱞ ᱠᱟᱛᱮ ᱢᱤᱫᱴᱟᱝ ᱠᱟᱛᱷᱟᱧ ᱞᱟᱹᱭ ᱟᱯᱮ, ᱩᱭᱦᱟᱹᱨ ᱫᱚᱦᱚ ᱠᱟᱜ ᱯᱮ ᱡᱮ ᱟᱵᱚ ᱟᱹᱫᱤᱵᱟᱹᱥᱤ ᱥᱟᱱᱛᱟᱲ ᱡᱟᱦᱟᱸ ᱨᱮᱜᱮ ᱵᱚᱱ ᱵᱚᱸᱜᱟ ᱵᱩᱨᱩᱜ ᱠᱟᱱᱟ, ᱢᱮᱱᱫᱚ ᱡᱟᱦᱮᱨ ᱜᱟᱲ ᱨᱮᱜᱮ ᱵᱚᱱ ᱵᱚᱸᱜᱟ ᱵᱩᱨᱩᱜᱼᱟ, ᱮᱱᱮᱡ ᱥᱮᱨᱮᱧ ᱦᱚᱸ ᱚᱸᱰᱮ ᱜᱮ ᱦᱩᱭᱩᱜ ᱠᱟᱱ ᱛᱟᱵᱚᱱᱟ, ᱚᱱᱟ ᱜᱮ ᱱᱟᱦᱟᱜ ᱢᱟᱨᱟᱝ ᱧᱚᱜ ᱵᱚᱱ ᱵᱚᱸᱜᱟᱭᱮᱫᱼᱟ᱾ ᱟᱫᱚ ᱚᱸᱰᱮ ᱫᱚ ᱵᱚᱸᱜᱟ ᱵᱩᱨᱩ ᱴᱷᱮᱱ ᱱᱤᱱᱟᱹᱜ ᱵᱚᱱ ᱱᱮᱦᱚᱨᱚᱜᱼᱟ ᱡᱮ ᱱᱮᱦᱚᱨᱚᱜ ᱠᱟᱱᱟ ᱵᱚᱱ ᱟᱨ ᱵᱚᱱ ᱵᱟᱠᱷᱮᱬ ᱟᱹᱜᱩᱭᱮᱫᱼᱟ, ᱢᱮᱱᱮᱫᱼᱟ ᱵᱚᱱ, ᱟᱨ ᱱᱤᱱᱟᱹ ᱜᱮ ᱱᱟᱦᱟᱜ ᱵᱚᱱ ᱢᱮᱱᱮᱫᱼᱟ ᱡᱮ ᱡᱮ ᱜᱚᱸᱥᱟᱭ ᱟᱫᱚ ᱢᱮᱱᱫᱚ ᱱᱚᱛᱮ ᱱᱚᱣᱟ ᱜᱚᱨᱚᱵᱽ, ᱦᱟᱱᱟ ᱜᱚᱨᱚᱵᱽ, ᱱᱚᱣᱟ ᱥᱤᱢᱟᱹ, ᱦᱟᱱᱟ ᱥᱤᱢᱟᱹ, ᱢᱮᱱᱫᱚ ᱴᱳᱴᱟᱞᱤ ᱥᱤᱢᱟᱹ, ᱢᱟᱱᱮ ᱛᱤᱱᱟᱹᱜ ᱢᱟᱨᱟᱝ ᱨᱮᱱ ᱦᱚᱲ ᱠᱚ ᱦᱤᱡᱩᱜ ᱠᱟᱱᱟ ᱠᱚ, ᱚᱱᱟ ᱤᱱᱟᱹᱜ ᱢᱟᱨᱟᱝ ᱮᱨᱤᱭᱟ ᱨᱮᱱ ᱦᱚᱲ, ᱨᱳᱜᱽ ᱟᱡᱟᱨ ᱵᱮᱢᱟᱨ ᱦᱚᱭ ᱦᱤᱸᱥᱤᱫ ᱱᱟᱭ ᱱᱟᱯᱟᱭ, ᱢᱟᱱᱮ ᱡᱷᱚᱛᱚᱣᱟᱜ ᱛᱮ ᱵᱩᱜᱤ ᱜᱮ ᱛᱟᱦᱮᱱ ᱢᱟ, ᱟᱨ ᱵᱟᱹᱲᱤᱡᱟᱜ ᱠᱷᱟᱱ ᱥᱟᱦᱟ ᱜᱤᱰᱤ ᱠᱟᱜ ᱯᱮ, ᱱᱚᱝᱠᱟ ᱵᱟᱠᱷᱮᱬ ᱦᱩᱭᱩᱜ ᱠᱟᱱᱟ ᱥᱤᱢᱟᱹ ᱨᱮ᱾ ᱟᱨ ᱡᱟᱛᱮ ᱠᱤ ᱦᱚᱲ ᱮᱱᱮᱡ ᱥᱮᱨᱮᱧ ᱠᱚ ᱦᱤᱡᱩᱜᱼᱟ, ᱱᱟᱭᱛᱮ ᱱᱟᱯᱟᱭ ᱛᱮ ᱠᱚ ᱛᱟᱦᱮᱱ ᱢᱟᱠᱚ ᱟᱨ ᱚᱲᱟᱜ ᱵᱟᱹᱜᱤ ᱛᱮᱠᱚ ᱥᱮᱴᱮᱨᱚᱜ ᱢᱟᱠᱚ, ᱱᱚᱰᱮ ᱪᱮᱫ ᱦᱚᱸ ᱚᱥᱩᱵᱤᱫᱷᱟ ᱟᱞᱚ ᱦᱩᱭᱩᱜ ᱢᱟ ᱢᱮᱱᱛᱮ᱾ ᱡᱚᱛᱚ ᱦᱚᱲ ᱡᱟᱛᱮ ᱠᱤ ᱯᱮ ᱦᱟᱲᱟᱢ ᱦᱚᱲ ᱠᱚ ᱟᱨ ᱵᱟᱹᱠᱤ ᱠᱚᱲᱟ ᱠᱚ ᱛᱟᱵᱚᱱ ᱧᱮᱞ ᱟᱠᱟᱫᱼᱟ ᱯᱮ ᱟᱨ ᱵᱚᱸᱜᱟ ᱵᱩᱨᱩ ᱠᱚᱴᱷᱮᱱ ᱥᱮᱴᱮᱨ ᱟᱠᱟᱱᱟ ᱯᱮ, ᱟᱫᱚ ᱡᱚᱛᱚ ᱦᱚᱲ ᱢᱮᱱᱫᱚ ᱟᱵᱚ ᱫᱚ ᱡᱮ ᱤᱧᱤᱧ ᱵᱚᱸᱜᱟᱭᱮᱫᱼᱟ, ᱤᱧ ᱱᱟᱯᱟᱭ ᱛᱮ ᱤᱧᱟᱹᱜ ᱚᱲᱟᱜ ᱨᱮ ᱱᱟᱭ ᱱᱟᱯᱟᱭ ᱛᱮ ᱛᱟᱦᱮᱱ ᱢᱟᱹᱧ ᱟᱨ ᱵᱮᱥ ᱜᱤᱧ ᱛᱟᱦᱮᱱ ᱢᱟ, ᱱᱚᱣᱟ ᱫᱚ ᱛᱤᱥ ᱦᱚᱸ ᱵᱟᱠᱚ ᱵᱟᱠᱷᱮᱬ ᱟᱠᱟᱫᱼᱟ ᱡᱟᱦᱮᱨ ᱜᱟᱲ ᱨᱮᱫᱚ᱾ ᱡᱚᱛᱚ ᱦᱚᱲ ᱡᱟᱦᱮᱨ ᱜᱟᱲ ᱨᱮᱫᱚ ᱠᱚ ᱵᱟᱠᱷᱮᱬᱟᱠᱚ, ᱱᱚᱣᱟ ᱫᱤᱥᱚᱢ ᱨᱮ ᱱᱟᱭ ᱛᱮ ᱱᱟᱯᱟᱭ ᱛᱮᱠᱚ ᱛᱟᱦᱮᱱ ᱢᱟᱠᱚ ᱢᱮᱱᱛᱮ ᱠᱚ ᱵᱟᱠᱷᱮᱬᱟᱠᱚ᱾ ᱢᱮᱱᱠᱷᱟᱱ ᱪᱷᱟᱹᱛᱤᱠ ᱡᱟᱹᱛᱤ ᱨᱮᱱ ᱵᱚᱸᱜᱟ ᱫᱚᱠᱚ, ᱡᱚᱛᱚ ᱦᱚᱲ ᱜᱮᱯᱮ ᱟᱸᱡᱚᱢ ᱟᱠᱟᱫ ᱡᱮ ᱵᱟᱵᱽᱲᱟ, ᱢᱟᱱᱮ ᱚᱸᱰᱮ ᱡᱟᱦᱟᱸ ᱚᱠᱚᱭ ᱢᱟᱱᱮ ᱵᱚᱸᱜᱟᱭ ᱱᱟᱭᱠᱮ ᱛᱟᱠᱚ ᱱᱟᱦᱟᱜ ᱵᱟᱠᱚ, ᱢᱟᱱᱮ ᱵᱟᱵᱽᱲᱮ ᱵᱟᱠᱚ ᱢᱮᱛᱟ ᱠᱚ ᱠᱟᱱᱟ, ᱩᱱᱠᱩ ᱠᱚ ᱵᱚᱸᱜᱟᱭᱟᱠᱚ ᱡᱮ ᱛᱤᱥ ᱨᱮᱦᱚᱸ ᱵᱟᱠᱚ ᱢᱮᱱᱟ ᱱᱚᱣᱟ ᱫᱤᱥᱚᱢ ᱨᱮ ᱵᱮᱥ ᱦᱚᱲ ᱠᱚ ᱛᱟᱦᱮᱱ ᱢᱟ, ᱵᱮᱥ ᱛᱮᱠᱚ ᱱᱟᱭᱛᱮ ᱱᱚᱰᱮ ᱪᱮᱫ ᱦᱚᱸ ᱚᱥᱩᱵᱤᱫᱷᱟ ᱟᱞᱚ ᱦᱩᱭᱩᱜ ᱢᱟ, ᱛᱤᱥ ᱦᱚᱸ ᱵᱟᱠᱚ ᱵᱟᱠᱷᱮᱬᱟᱠᱚ᱾ ᱚᱸᱰᱮ ᱫᱚᱠᱚ ᱵᱟᱠᱷᱮᱬᱟᱠᱚ, ᱵᱚᱸᱜᱟᱭᱟᱞᱮ ᱵᱩᱨᱩᱭᱟᱞᱮ ᱢᱟ ᱛᱚᱵᱮ ᱠᱷᱟᱱ, ᱢᱟᱱᱮ ᱱᱤᱡᱮ ᱠᱚ ᱞᱟᱹᱜᱤᱫ ᱠᱚ ᱵᱚᱸᱜᱟᱭᱟᱠᱚ᱾ ᱟᱨ ᱚᱸᱰᱮ ᱵᱚᱸᱜᱟ ᱵᱩᱨᱩ ᱦᱚᱸᱠᱚ ᱢᱮᱛᱟᱭᱟ ᱠᱚ, "ᱢᱟ ᱟᱢ ᱦᱚᱸ ᱵᱮᱥ ᱜᱮ ᱛᱟᱦᱮᱱ ᱢᱮ, ᱟᱞᱮ ᱦᱚᱸ ᱵᱮᱥ ᱛᱟᱦᱮᱱᱟ", ᱱᱚᱝᱠᱟ ᱠᱚ ᱵᱟᱠᱷᱮᱬᱟ ᱠᱚ᱾ ᱟᱨ ᱚᱠᱚᱭ ᱪᱟᱞᱟᱣ ᱠᱚᱜᱼᱟᱭ ᱵᱟᱠᱷᱮᱬᱤᱡ, ᱚᱸᱰᱮ ᱱᱟᱦᱟᱜ ᱛᱟᱦᱮᱱ, ᱟᱨ ᱵᱟᱹᱠᱤ ᱦᱚᱲ ᱠᱚᱦᱚᱸ ᱚᱸᱰᱮ ᱦᱚᱲ ᱦᱚᱸ ᱩᱱᱠᱩ ᱦᱚᱸᱠᱚ ᱢᱮᱱᱟ, "ᱟᱞᱮ ᱧᱮᱧᱮᱞ ᱞᱮ ᱦᱮᱡ ᱟᱠᱟᱱᱟᱞᱮ, ᱱᱟᱭᱛᱮ ᱱᱟᱯᱟᱭ ᱞᱮ ᱛᱟᱦᱮᱱ ᱢᱟᱞᱮ", ᱱᱤᱱᱟᱹᱜ ᱜᱮ᱾ ᱢᱟᱱᱮ ᱡᱷᱚᱛᱚ ᱦᱚᱲ ᱜᱮ, ᱢᱟᱱᱮ ᱤᱧ ᱡᱮᱛᱮ ᱜᱤᱧ ᱧᱮᱞ ᱟᱠᱟᱫ, ᱪᱷᱟᱹᱛᱤᱠ ᱵᱚᱸᱜᱟ ᱨᱮᱫᱚ ᱚᱠᱚᱭ ᱦᱚᱸ ᱵᱟᱠᱚ ᱢᱮᱱᱟ ᱡᱮ ᱡᱷᱚᱛᱚ ᱦᱚᱲ ᱵᱮᱥᱛᱮ ᱱᱟᱭᱛᱮ ᱛᱟᱦᱮᱱ ᱢᱟᱠᱚ, ᱠᱤᱱᱛᱩ ᱡᱷᱚᱛᱚ ᱦᱚᱲ ᱠᱚ ᱢᱮᱱᱟ ᱠᱚ ᱚᱸᱰᱮ ᱫᱚ ᱡᱷᱚᱛᱚ ᱱᱤᱡᱮ ᱱᱤᱡᱮ ᱵᱟᱠᱷᱨᱟ ᱜᱮᱠᱚ ᱢᱮᱱᱟ ᱠᱚ ᱡᱮ ᱟᱞᱮ ᱫᱚ ᱵᱮᱥ ᱛᱮᱜᱮ ᱞᱮ ᱛᱟᱦᱮᱱ ᱢᱟ ᱢᱮᱱᱛᱮ᱾ ᱢᱟᱱᱮ ᱡᱷᱚᱛᱚ ᱦᱚᱲ ᱱᱤᱡᱮᱨ ᱵᱟᱠᱷᱨᱟ ᱠᱚ ᱨᱚᱲᱟ᱾ ᱟᱵᱚ ᱱᱚᱝᱠᱟᱱ ᱦᱚᱲ ᱠᱟᱱᱟ ᱵᱚᱱ ᱟᱹᱫᱤᱵᱟᱹᱥᱤ ᱫᱚ, ᱡᱷᱚᱛᱚ ᱦᱚᱲ ᱵᱟᱠᱷᱨᱟ ᱵᱚᱱ ᱨᱚᱲᱟ᱾ ᱟᱠᱚ ᱱᱚᱝᱠᱟᱱ ᱦᱚᱲ ᱠᱟᱱᱟ ᱠᱚ, ᱟᱞᱮ ᱱᱤᱡᱮ ᱠᱚ ᱵᱮᱥ ᱜᱮᱞᱮ ᱛᱟᱦᱮᱱ ᱢᱟ ᱢᱮᱱᱛᱮ᱾ ᱱᱚᱜᱼᱚ ᱱᱟ ᱠᱷᱟᱹᱛᱤᱨ ᱛᱮᱜᱮ ᱛᱚ ᱟᱵᱚ ᱦᱟᱥᱟ ᱢᱟᱹᱴᱤ ᱵᱚᱱ ᱨᱮᱡ ᱦᱚᱪᱚ ᱟᱠᱟᱱᱟ᱾ ᱟᱵᱚ ᱫᱚᱵᱚᱱ ᱢᱮᱱ ᱠᱮᱭᱟ, "ᱪᱚᱞᱚ, ᱩᱱᱟᱹᱜ ᱫᱤᱥᱚᱢ ᱠᱷᱚᱱᱟᱜ ᱦᱮᱡ ᱟᱠᱟᱱᱟ, ᱱᱚᱰᱮ ᱦᱟᱨᱠᱮᱛ ᱮᱱᱟ, ᱥᱟᱥᱮᱛ ᱮᱱᱟ, ᱱᱚᱰᱮ ᱚᱲᱟᱜ ᱠᱟᱛᱮ ᱛᱟᱦᱮᱱ ᱢᱮ", ᱱᱚᱝᱠᱟ ᱠᱟᱛᱮ ᱦᱟᱥᱟ ᱠᱚᱵᱚᱱ ᱮᱢ ᱟᱠᱟᱫ ᱠᱚᱣᱟ᱾ ᱟᱨ ᱵᱟᱝᱠᱷᱟᱱ ᱫᱚ ᱚᱸᱰᱮ ᱱᱟᱞᱦᱟ ᱛᱩᱢᱟᱹᱞ ᱦᱮᱡ ᱠᱟᱛᱮᱫ, ᱢᱟᱨᱟᱝ ᱦᱚᱲ ᱦᱩᱭ ᱠᱟᱛᱮᱫ ᱚᱸᱰᱮ ᱦᱟᱥᱟ ᱠᱤᱨᱤᱧ ᱠᱟᱛᱮᱫ ᱛᱟᱦᱮᱸ ᱠᱟᱱᱟᱭ᱾ ᱟᱵᱚᱣᱟᱜ ᱫᱤᱞ ᱫᱚ ᱟᱹᱰᱤ ᱢᱟᱨᱟᱝᱟ, ᱢᱟᱨᱟᱝ ᱠᱷᱟᱹᱛᱤᱨ ᱛᱮᱜᱮ ᱟᱵᱚ ᱛᱮᱦᱮᱧ ᱦᱟᱨᱠᱮᱛᱚᱜ ᱠᱟᱱᱟ ᱵᱚᱱ᱾ ᱟᱫᱚ ᱱᱚᱜᱼᱚ ᱱᱚᱝᱠᱟᱱᱟᱜ ᱠᱟᱛᱷᱟ ᱛᱟᱦᱮᱸ ᱠᱟᱱᱟ᱾ ᱟᱫᱚ ᱱᱚᱣᱟ ᱠᱚᱯᱛᱤᱯᱚᱫᱟ ᱵᱟᱡᱟᱨ ᱨᱮ 30,000 ᱴᱟᱠᱟ ᱛᱮᱠᱚ ᱮᱱᱮᱡ ᱠᱮᱫ ᱦᱚᱲ ᱠᱚ ᱟᱯᱮ ᱪᱮᱫ ᱥᱟᱸᱫᱮᱥ ᱯᱮ ᱮᱢᱟ ᱠᱚᱣᱟ, ᱚᱱᱟ ᱠᱚᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱟᱫᱚ ᱱᱚᱣᱟ ᱵᱷᱤᱰᱤᱭᱳ ᱡᱟᱹᱥᱛᱤ ᱵᱟᱝ ᱥᱟᱺᱜᱤᱧ ᱠᱟᱛᱮ ᱱᱚᱰᱮ ᱜᱮᱞᱤᱧ ᱛᱷᱩᱠᱟᱹᱢᱮᱜᱼᱟ᱾ ᱡᱚᱛᱚ ᱠᱚᱜᱮ ᱜᱚᱰ ᱡᱚᱦᱟᱨ᱾